ᱦᱟᱯᱮ, ᱦᱟᱯᱮ, ᱦᱟᱯᱮ᱾ ᱛᱤᱦᱤᱧᱟᱜ ᱠᱨᱤᱠᱮᱴ ᱨᱮᱭᱟᱜ ᱢᱮᱪ ᱛᱟᱦᱮᱸ ᱞᱮᱱᱟ᱾ ᱦᱮᱸ? ᱦᱮᱸ᱾ ᱛᱤᱱᱟᱹᱜ ᱵᱟᱡᱮ ᱠᱷᱚᱱ ᱦᱮᱱᱟ? 10 ᱵᱟᱡᱮ ᱠᱷᱚᱱ ᱭᱟ᱾ 10 ᱵᱟᱡᱮ ᱠᱷᱚᱱ? ᱟᱞᱟᱝ ᱵᱟᱞᱟᱝ ᱛᱟᱦᱮᱱ ᱠᱷᱟᱱ ᱢᱮᱪ ᱠᱚ ᱦᱟᱨᱟᱜᱼᱟ ᱭᱟ᱾ ᱵᱟᱡᱟᱨ ᱨᱮ ᱠᱷᱟᱱ ᱵᱟᱞᱟᱝ ᱪᱟᱞᱟᱜ, ᱠᱮᱱᱥᱟᱞ᱾ ᱢᱮᱪ ᱭᱟ ᱦᱩᱭᱩᱜ ᱠᱟᱱᱟ, ᱢᱮᱪ᱾ ᱟᱨᱮ, ᱯᱚᱸᱫᱟ ᱦᱮᱡ ᱮᱱᱟᱭᱟ᱾ ᱫᱩᱭᱟ, ᱯᱚᱸᱫᱟ ᱵᱚᱞᱚᱜ ᱢᱮᱭᱟ, ᱫᱩᱭᱟ᱾ ᱟᱵᱚ ᱥᱮᱫ ᱨᱮᱱ ᱠᱚ ᱫᱟᱞᱮᱜᱼᱟ᱾ ᱡᱤᱛᱟᱹᱜ ᱨᱮ ᱢᱳᱢᱮᱱᱴ ᱨᱮ ᱦᱮᱱᱟᱜ ᱠᱚ ᱥᱮ ᱦᱟᱨᱟᱜ ᱢᱳᱢᱮᱱᱴ ᱨᱮ? ᱮᱭᱟ, ᱵᱟᱭ ᱫᱟᱞ ᱫᱟᱲᱮᱭᱟᱜ ᱠᱟᱱᱟ᱾ ᱟᱨᱮ, ᱯᱚᱸᱫᱟ ᱦᱮᱡ ᱮᱱᱟᱭᱟ᱾ ᱫᱩᱭᱟ, ᱯᱚᱸᱫᱟ ᱵᱚᱞᱚᱜ ᱢᱮᱭᱟ᱾ 5 ᱵᱚᱞ ᱨᱮ 6 ᱨᱟᱱ ᱨᱮᱱᱟᱜ ᱡᱟᱹᱨᱩᱨᱤ ᱦᱮᱱᱟᱜᱼᱟ᱾ ᱯᱚᱸᱫᱟ, ᱟᱢ ᱜᱮᱢ ᱠᱟᱹᱢᱤ ᱫᱟᱲᱮᱭᱟᱜᱼᱟ ᱱᱚᱣᱟ ᱫᱚᱭᱟ᱾ ᱫᱩ ᱵᱚᱞᱚᱜ ᱢᱮ᱾ ᱪᱮᱫ ᱵᱮᱴᱟᱢ ᱞᱟᱹᱭ ᱠᱮᱫᱟ? 5 ᱵᱚᱞ ᱨᱮ 6 ᱨᱟᱱ ᱨᱮᱭᱟᱜ ᱡᱟᱹᱨᱩᱨᱤ ᱦᱮᱱᱟᱜᱼᱟ? ᱱᱩᱭ ᱫᱚ ᱥᱟᱱᱟᱢ ᱵᱚᱞᱮ ᱡᱚᱢ ᱪᱟᱵᱟᱭᱟ᱾ ᱫᱮ ᱯᱚᱸᱫᱟ, ᱫᱩ, ᱫᱩ, ᱵᱚᱞᱚᱜ ᱢᱮ ᱟᱢ ᱜᱮ, ᱫᱩ᱾ ᱫᱩ ᱛᱮ ᱟᱢ ᱦᱟᱲᱮ ᱪᱟᱞᱟᱜ ᱢᱮ, ᱤᱧ ᱥᱴᱨᱟᱭᱤᱠ ᱨᱤᱧ ᱛᱟᱦᱮᱱ ᱠᱟᱱᱟ ᱦᱟᱸᱜ᱾ ᱫᱮᱱ ᱭᱟ ᱵᱮᱴ, ᱟᱵᱮᱱ ᱵᱮᱱ ᱫᱟᱞ ᱠᱷᱟᱡ ᱥᱮ ᱢᱮᱪ ᱫᱚ ᱛᱤᱥ ᱦᱚᱸ ᱵᱟᱵᱚᱱ ᱡᱤᱛᱟᱹᱜᱼᱟ, ᱢᱮᱱ᱾ ᱪᱮᱫ ᱤᱧ ᱪᱤᱠᱟᱹᱭᱟ, ᱥᱴᱨᱟᱭᱤᱠ ᱜᱮ ᱵᱟᱹᱧ ᱧᱟᱢᱮᱫ ᱠᱷᱟᱡ ᱤᱧ ᱫᱚ᱾ ᱟᱹᱰᱤ ᱮᱢ ᱫᱟᱹᱲ ᱜᱮ, ᱦᱚᱨᱚ ᱞᱮᱠᱟᱢ ᱫᱟᱹᱲᱟ᱾ ᱫᱩᱲᱩᱵ ᱠᱚᱜ ᱯᱮ ᱫᱚ, ᱟᱹᱞᱤᱧ ᱦᱟᱸᱜ ᱢᱮᱪ ᱞᱤᱧ ᱡᱤᱛᱟᱹᱣ ᱮᱫᱟ᱾ ᱪᱮᱫ ᱟᱫᱚ ᱵᱮᱴ ᱫᱚᱢ ᱩᱭᱩᱝ ᱵᱟᱲᱟᱭᱮᱫᱟ? ᱵᱮᱴ ᱨᱮᱭᱟᱜ ᱫᱳᱥ ᱜᱮ᱾ ᱵᱟᱨ ᱯᱮ ᱳᱵᱷᱟᱨᱮᱢ ᱡᱚᱢ ᱠᱮᱫᱟ, ᱪᱟᱞᱟᱜ ᱢᱮ ᱫᱩ, ᱚᱲᱟᱜ ᱨᱮ ᱫᱟᱠᱟ ᱡᱚᱢ ᱢᱮ᱾ ᱵᱟᱝ ᱦᱩᱭᱩᱜᱼᱟ ᱟᱢ ᱠᱷᱚᱡ ᱫᱚ᱾ ᱟᱨᱮ ᱯᱚᱸᱫᱟ ᱢᱮᱱᱟᱭ ᱠᱷᱟᱡ ᱪᱷᱟᱠᱟ ᱪೌᱠᱟᱹ ᱜᱮ ᱦᱟᱸᱜ ᱮᱢᱟᱣᱟᱜᱼᱟ᱾ ᱫᱟᱹᱲ ᱨᱮᱭᱟᱜ ᱡᱟᱹᱨᱩᱨᱤ ᱵᱟᱹᱱᱩᱜᱼᱟ, ᱟᱨᱟᱢ ᱞᱟᱹᱜᱤᱫ᱾ ᱟᱨᱮ ᱥᱟᱱᱟᱢ ᱵᱚᱞᱮ ᱡᱚᱢ ᱪᱟᱵᱟ ᱞᱟᱦᱟᱭᱮᱫᱟ, ᱵᱟᱲᱟᱭᱮᱫ ᱜᱤᱭᱟᱹᱧ ᱞᱟᱥᱴ ᱨᱮ ᱦᱟᱸᱜ ᱮᱢᱟᱣᱟᱜᱼᱟ ᱪᱷᱟᱠᱟ᱾ ᱢᱤᱫᱴᱮᱡ ᱪᱷᱟᱠᱟ ᱨᱮᱭᱟᱜ ᱡᱟᱹᱨᱩᱨᱤ ᱜᱮ ᱢᱮᱱᱟᱜ ᱠᱷᱟᱡ ᱯᱚᱸᱫᱟ ᱡᱮᱭᱥᱮᱱ ᱯᱷᱤᱱᱤᱥᱟᱨ ᱠᱟᱱᱟᱭ᱾ ᱯᱚᱸᱫᱟ, ᱢᱤᱫ ᱵᱚᱞ ᱜᱮ ᱵᱟᱧᱪᱟᱣ ᱠᱟᱱᱟ ᱭᱟ, ᱟᱢᱟᱜ ᱡᱟᱞᱟ ᱩᱫᱩᱜ ᱢᱮ᱾ ᱟᱨ ᱢᱤᱫᱴᱮᱱ ᱴᱮᱱᱥᱚᱱ ᱟᱞᱚᱢ ᱦᱟᱛᱟᱣᱟ ᱟᱢ ᱫᱚ᱾ ᱢᱟ ᱭᱟ, ᱢᱤᱫ ᱵᱚᱞ ᱜᱮᱛᱟᱢᱟ, ᱢᱟᱨᱟᱣ ᱜᱚᱜ ᱠᱟᱢ ᱪᱷᱟᱠᱟ᱾ ᱟᱨ ᱴᱮᱱᱥᱚᱱ ᱟᱞᱚᱢ ᱦᱟᱛᱟᱣᱟ ᱭᱟ, ᱱᱤᱛ ᱤᱧ ᱮᱢᱟᱜ ᱠᱟᱱᱟ, ᱱᱤᱛ ᱪᱷᱟᱠᱟ, ᱢᱤᱫ ᱫᱷᱟᱣ ᱜᱮ ᱫᱟᱨᱮ᱾ ᱟᱣᱩᱴ ᱜᱮᱭᱟᱭ᱾ ᱫᱷᱟᱹᱨ ᱭᱟ, ᱢᱮᱪ ᱵᱚᱱ ᱦᱟᱨᱟᱣ ᱱᱟ ᱭᱟ᱾ ᱦᱟᱹᱴ ᱥᱟᱞᱟ ᱯᱚᱸᱫᱟ ᱥᱩᱣᱟᱹᱨ ᱠᱟᱱᱟ, ᱤᱧ ᱢᱮᱱᱮ ᱞᱟᱥᱴ ᱵᱚᱞ ᱨᱮ ᱪᱷᱟᱠᱟᱭ ᱮᱢᱟᱣᱟ, ᱢᱮᱱ ᱵᱟᱹᱧ ᱠᱷᱮᱞᱟᱜᱼᱟ᱾ ᱡᱩᱜᱽ ᱤᱧ ᱰᱩᱵᱟᱹᱣ ᱠᱮᱫᱟ, ᱥᱟᱱᱟᱢ ᱢᱮᱪ ᱤᱧ ᱦᱟᱨᱟᱣ ᱠᱟᱜ ᱠᱚᱣᱟ ᱤᱧ ᱭᱟ᱾ ᱟᱢᱯᱟᱭᱟᱨ, ᱟᱢᱟᱜ ᱪᱮᱱ ᱛᱚ ᱵᱚᱱᱫ ᱛᱟᱨᱟᱭ ᱢᱮ᱾